भी आना है थोड़ा सा। ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱤᱱᱟᱹᱜ ᱥᱮᱛᱟᱜ ᱥᱮᱛᱟᱜ, ᱥᱮᱛᱟᱜ ᱥᱮᱛᱟᱜ ᱫᱚ ᱵᱟᱝ ᱠᱟᱱᱟ, 8 ᱥᱟᱰᱮ ᱠᱟᱱᱟ᱾ ᱵᱟᱠᱤ ᱧᱮᱞᱮ ᱯᱮ ᱛᱤᱱᱟᱹᱜ ᱠᱚᱦᱨᱟ ᱟᱠᱟᱱᱟ, ᱯᱩᱨᱟᱹ ᱠᱚᱦᱨᱟ ᱟᱠᱟᱱᱟ ᱜᱚᱴᱟ᱾ ᱧᱮᱞ ᱯᱮ ᱱᱚᱣᱟ ᱠᱚᱨᱮ᱾ ᱟᱨ ᱱᱚᱜᱼᱚᱭ ᱛᱟᱦᱞᱮ ᱤᱧᱟᱹᱜ ᱛᱟᱭᱚᱢ ᱨᱮ ᱟᱥᱨᱚᱢ, ᱢᱚᱛᱞᱚᱵ ᱦᱳᱥᱴᱮᱞ᱾ ᱱᱤᱛᱚᱝ 8 ᱥᱟᱰᱮ ᱠᱟᱱᱟ ᱟᱨ ᱱᱤᱛᱚᱝ ᱦᱚᱸ ᱠᱩᱦᱨᱟᱹ ᱟᱠᱟᱫ ᱜᱮᱭᱟᱭ᱾ ᱱᱚᱜᱼᱚ ᱱᱚᱛᱮ ᱠᱷᱚᱱ ᱜᱮ ᱪᱟᱸᱫᱚ ᱨᱟᱠᱟᱵᱟᱭ, ᱵᱟᱹᱠᱤ ᱪᱟᱸᱫᱚᱣᱟᱜ ᱱᱟᱢᱚ ᱱᱤᱥᱟᱱ ᱜᱮ ᱵᱟᱭ ᱧᱮᱞᱚᱜ ᱠᱟᱱᱟ᱾ ᱛᱮ ᱢᱤᱫᱴᱟᱝ ᱟᱨᱥᱟᱞ ᱦᱚᱸ ᱵᱟᱭ ᱧᱮᱞᱚᱜ ᱠᱟᱱᱟ᱾ ᱛᱤᱱᱟᱹᱜ ᱥᱚᱠᱛᱚ ᱠᱩᱦᱲᱟᱹ ᱟᱠᱟᱫᱟᱭ᱾ ᱫᱤᱥᱚᱢ ᱥᱮᱫ ᱫᱚ ᱱᱚᱜᱼᱚ ᱱᱚᱝᱠᱟ ᱜᱮ ᱡᱚᱞᱫᱤ ᱪᱟᱸᱫᱚ ᱵᱟᱭ ᱨᱟᱠᱟᱵᱟ, ᱞᱮᱠᱤᱱ ᱦᱚᱲ ᱫᱚ ᱥᱚᱸᱜᱮ ᱵᱮᱨᱮᱫ ᱜᱚᱫᱚᱜ ᱟᱠᱚ᱾ ᱱᱚᱜᱼᱚᱭ᱾ ᱟᱨ ᱪᱮ ᱥᱚᱠᱛᱚ ᱨᱟᱵᱟᱝ ᱮᱫ ᱞᱤᱧᱟ ᱛᱟᱦᱮᱸ ᱚᱲᱟᱜ ᱨᱮᱫᱚ, ᱢᱟᱱᱮ, ᱵᱟᱴ ᱵᱟᱹᱞᱤᱧ ᱚᱰᱚᱠᱚᱜ ᱠᱟᱱ ᱜᱮᱭᱟ᱾ ᱛᱚ ᱯᱷᱤᱨ ᱫᱟᱫᱟ ᱢᱮᱱᱟ, "ᱪᱚᱞᱚ, ᱪᱚᱞᱚ, ᱚᱰᱚᱠᱚᱜ ᱵᱤᱱ ᱥᱮ, ᱚᱱᱛᱮ ᱧᱮᱞ ᱟᱹᱜᱩᱭ ᱵᱤᱱ ᱟᱹᱛᱩ ᱠᱚ᱾" ᱛᱚ ᱱᱚᱛᱮ ᱦᱮᱡ ᱮᱱᱟᱞᱤᱧ᱾ ᱱᱤᱛᱚᱝ ᱫᱚ ᱢᱟᱱᱮ ᱛᱷᱚᱲᱟ ᱥᱟ ᱯᱷᱨᱮᱥ ᱵᱩᱡᱷᱟᱹᱜ ᱠᱟᱱᱟ, ᱮᱠᱫᱚᱢ ᱯᱷᱨᱮᱥ ᱯᱷᱨᱮᱥ ᱚᱠᱥᱤᱡᱮᱱ᱾ ᱨᱟᱵᱟᱝ ᱦᱚᱸ ᱨᱟᱵᱟᱝ ᱠᱟᱱ ᱜᱮᱭᱟ, ᱵᱟᱠᱤ ᱯᱞᱮᱡᱮᱱᱴ ᱣᱟᱞᱟ ᱨᱟᱵᱟᱝ ᱠᱟᱱᱟ᱾ ᱛᱚ ᱟᱹᱰᱤ ᱦᱚᱲ ᱠᱩᱞᱤᱭᱤᱧᱟ ᱯᱮ ᱱᱟᱦᱟᱜ ᱠᱤ, "ᱫᱤᱫᱤ, ᱚᱠᱟᱢ ᱪᱟᱞᱟᱣ ᱟᱠᱟᱱ ᱛᱮ?" ᱛᱚ ᱤᱧ ᱦᱮᱡ ᱟᱠᱟᱱᱟᱹᱧ ᱩᱲᱤᱥᱥᱟ ᱨᱮᱭᱟᱜ ᱡᱟᱢᱫᱟ, ᱡᱟᱦᱟᱸ ᱠᱤ ᱢᱚᱭᱩᱨᱵᱷᱚᱸᱡᱽ ᱰᱤᱥᱴᱨᱤᱠᱴ ᱨᱮ ᱦᱮᱱᱟᱜᱼᱟ᱾ ᱱᱚᱰᱮ ᱫᱚ ᱠᱟᱱᱟ ᱢᱟᱢᱚ ᱚᱲᱟᱜ ᱯᱟᱨᱴ 2, ᱪᱮᱠᱟᱛᱮ ᱠᱤ ᱢᱟᱢᱚᱭ ᱢᱟᱨᱟᱝ ᱵᱮᱴᱟ ᱱᱚᱰᱮ ᱛᱟᱦᱮᱱᱟᱭ᱾ ᱛᱚ ᱚᱸᱰᱮ ᱦᱮᱡ ᱟᱠᱟᱱᱟᱞᱮ ᱟᱨ ᱱᱚᱰᱮ ᱥᱮᱸᱜᱮᱞ ᱞᱮᱵᱮᱫᱮᱜᱼᱟ ᱠᱚ ᱛᱟᱦᱮᱸᱫ᱾ ᱛᱚ ᱚᱱᱟ ᱥᱮᱸᱜᱮᱞ ᱞᱮᱵᱮᱫ ᱧᱮᱞ ᱜᱮ ᱦᱮᱡ ᱟᱠᱟᱱᱟᱞᱮ᱾ ᱤᱧ ᱠᱟᱹᱵᱷᱤ ᱧᱮᱞ ᱵᱟᱹᱧ ᱧᱮᱞ ᱟᱠᱟᱫᱟ, ᱛᱚ ᱚᱱᱟ ᱧᱮᱞ ᱞᱟᱹᱜᱤᱫ ᱜᱮ ᱦᱮᱡ ᱟᱠᱟᱱᱟ᱾ ᱚᱱᱟ ᱦᱚᱸ ᱯᱨᱚᱛᱷᱚᱢ ᱫᱷᱟᱣ᱾ ᱦᱚᱞᱟ ᱥᱮᱸᱜᱮᱞ ᱞᱮᱵᱮᱫ ᱧᱮᱞ ᱪᱟᱞᱟᱣᱮᱱᱟᱞᱮ, ᱟᱹᱰᱤ ᱥᱚᱠᱛᱚ ᱵᱷᱤᱲ ᱛᱟᱦᱮᱸ ᱞᱮᱱᱟ, ᱟᱹᱰᱤ ᱥᱚᱠᱛᱚ ᱵᱷᱤᱲ ᱛᱟᱦᱮᱸ ᱞᱮᱱᱟ᱾ ᱮᱱ ᱨᱮᱦᱚᱸ ᱯᱩᱨᱟᱹ ᱨᱮᱰᱮᱫ ᱵᱚᱞᱚᱭᱮᱱᱟᱞᱤᱧ, ᱢᱚᱛᱞᱚᱵ ᱠᱤ ᱧᱮᱞ ᱦᱮᱡ ᱟᱠᱟᱱ ᱠᱷᱟᱱ ᱫᱚ ᱧᱮᱞ ᱦᱩᱭᱩᱜ ᱜᱮᱭᱟ, ᱯᱩᱨᱟᱹ ᱨᱮᱰᱮᱫ ᱪᱤᱨᱤᱲ ᱵᱚᱞᱚᱭᱮᱱᱟᱞᱤᱧ᱾ ᱟᱨ ᱧᱮᱞ ᱠᱮᱜᱼᱟ ᱞᱤᱧ, ᱩᱱᱟᱹᱜ ᱥᱮᱴᱤᱥᱯᱷᱟᱭᱤᱝ ᱫᱚ ᱵᱟᱝᱟ, ᱵᱟᱠᱤ ᱦᱮᱸ, ᱧᱮᱞ ᱠᱮᱜᱼᱟ ᱞᱤᱧ ᱠᱤ ᱞᱮᱵᱮᱫ ᱠᱮᱜᱼᱟ ᱠᱚ᱾ ᱟᱨ ᱩᱱᱠᱩ ᱡᱟᱦᱟᱸ ᱞᱮᱠᱟ ᱜᱮ ᱵᱚᱞᱚᱭᱮᱱᱟ ᱠᱚ ᱥᱮ, ᱮᱠᱫᱚᱢ, ᱢᱚᱛᱞᱚᱵ, ᱜᱩᱡᱽᱵᱟᱢᱯᱥ ᱦᱮᱡ ᱮᱱᱟ ᱯᱩᱨᱟᱹ, ᱢᱚᱛᱞᱚᱵ, ᱦᱚᱲᱢᱚ ᱤᱭᱟᱹ ᱜᱚᱫ ᱮᱱᱟ ᱠᱤ, ᱟᱨᱮ, ᱱᱩᱠᱩ ᱞᱮᱵᱮᱫ ᱞᱟᱹᱜᱤᱫ ᱠᱚ, ᱢᱚᱛᱞᱚᱵ, ᱩᱱᱟᱹᱜ ᱥᱤᱢᱯᱚᱞ ᱦᱚᱲ ᱧᱮᱞᱚᱜ ᱠᱟᱱᱟ ᱠᱚ ᱛᱟᱦᱮᱸᱫ, ᱟᱨ, ᱢᱚᱛᱞᱚᱵ, ᱱᱟᱣᱟ ᱱᱟᱣᱟ ᱭᱟᱝᱥᱴᱟᱨᱥ ᱠᱟᱱᱟ ᱠᱚ, ᱩᱱᱠᱩ ᱠᱚ ᱞᱮᱵᱮᱫ ᱠᱮᱜᱼᱟ᱾ ᱟᱨ ᱵᱟᱯ ᱨᱮ, ᱢᱚᱛᱞᱚᱵ, ᱡᱚᱦᱟᱨ ᱟᱠᱚ ᱠᱟᱹᱱᱟᱹᱧ ᱠᱤ ᱟᱠᱚᱣᱟᱜ ᱞᱮᱵᱮᱫ ᱠᱮᱜᱼᱟ ᱠᱚ᱾ मेरा भाई। ᱪᱮᱫ ᱠᱟᱱᱟ? ᱛᱮᱡᱽ ᱯᱚᱛᱨᱚ᱾ ᱚ, ᱵᱟᱯ ᱨᱮ, ᱱᱚᱝᱠᱟ ᱧᱟᱢᱚᱜᱼᱟ? ᱦᱳᱭ᱾ ᱛᱤᱱᱟᱹᱜ? 10 ᱴᱟᱠᱟ? ᱟᱨ ᱩᱱᱤ ᱫᱟᱫᱟ ᱛᱟᱦᱮᱸ ᱞᱮᱱᱟ ᱛᱟᱦᱮᱸᱫ, ᱱᱚᱣᱟ ᱴᱩᱛᱷᱯᱮᱥᱴ ᱵᱟᱹᱞᱤᱧ ᱟᱹᱜᱩ ᱟᱠᱟᱫ, ᱴᱩᱛᱷᱯᱮᱥᱴ ᱟᱹᱜᱩ ᱵᱷᱮᱡᱟ ᱞᱮᱫᱮᱞᱤᱧ ᱛᱟᱦᱮᱸᱫ᱾ ᱟᱨ ᱱᱤᱛᱚᱝ ᱥᱮ ᱟᱨᱦᱚᱸ ᱟᱹᱰᱤ ᱢᱚᱡᱮᱫᱟᱨ ᱥᱟ ᱮᱠᱫᱚᱢ ᱤᱵᱷᱮᱱᱴ ᱦᱩᱭᱩᱜ ᱞᱟᱹᱜᱤᱫ, ᱟᱯᱮ ᱫᱮᱠᱷᱟᱣ ᱟᱯᱮᱭᱟᱹᱧ ᱱᱟᱦᱟᱜ, ᱡᱩᱫᱤ ᱦᱩᱭᱩᱜ ᱠᱷᱟᱡ ᱫᱚ᱾ ᱦᱩᱭᱩᱜ ᱜᱮᱭᱟ ᱱᱟᱦᱟᱜ, ᱠᱤᱭᱩᱸᱠᱤ ᱯᱳᱥᱴᱟᱨ ᱨᱮ ᱞᱟᱜᱟᱣ ᱟᱠᱟᱫ ᱠᱚ ᱦᱩᱭᱩᱜ ᱜᱮᱭᱟ ᱱᱟᱦᱟᱜ᱾ ᱞᱮᱠᱤᱱ ᱪᱮᱫ ᱠᱟᱱᱟ ᱚᱱᱟ ᱫᱚ ᱵᱷᱤᱰᱤᱭᱳ ᱢᱟᱲᱟᱝ ᱥᱮᱫ ᱧᱮᱞ ᱯᱮ, ᱵᱟᱠᱷᱟᱱ ᱱᱮᱠᱥᱴ ᱵᱷᱤᱰᱤᱭᱳ ᱨᱮ ᱛᱮᱸᱜᱟ ᱴᱷᱤᱠᱟᱹᱭ ᱯᱮ᱾ ᱤᱧ ᱫᱚ ᱟᱹᱰᱤ ᱮᱠᱥᱟᱭᱴᱮᱰ ᱜᱤᱭᱟᱹᱧ ᱚᱱᱟ ᱤᱵᱷᱮᱱᱴ ᱧᱮᱞ ᱞᱟᱹᱜᱤᱫ ᱫᱚ᱾ ᱛᱚ ᱱᱚᱝᱠᱟ ᱛᱮ ᱮᱠᱫᱚᱢ ᱫᱮᱦᱟᱛᱤ ᱜᱮ ᱧᱮᱞᱚᱜ ᱠᱟᱹᱱᱟᱹᱧ ᱥᱮ? ᱟᱨ ᱪᱤᱠᱟᱹᱭᱟᱢ, ᱟᱹᱛᱩ ᱫᱤᱥᱚᱢ ᱦᱮᱡ ᱟᱠᱟᱱᱟ᱾ ᱱᱚᱣᱟ ᱧᱮᱞ ᱯᱮ, ᱫᱟᱹᱛᱟᱹᱱᱤ ᱫᱟᱹᱛᱟᱹᱱᱤ ᱠᱟᱹᱱᱟᱹᱧ᱾ ᱢᱤᱫᱴᱟᱝ ᱮᱠᱥ ᱵᱟᱲᱟᱭ ᱯᱮ ᱢᱮᱛᱟ ᱫᱤᱧᱟᱭ ᱛᱟᱦᱮᱸ ᱠᱤ ᱛᱩᱢ ᱠᱤᱛᱱᱤ ᱜᱷᱟᱨᱮᱞᱩ ᱞᱟᱲᱠᱤ ᱦᱮ, ᱵᱟᱲᱟᱭ ᱯᱮ, ᱚᱱᱟ ᱠᱷᱟᱹᱛᱤᱨ ᱛᱮ ᱟᱹᱞᱤᱧᱟᱜ ᱵᱨᱮᱠᱟᱯ ᱦᱩᱭ ᱞᱮᱱᱟ, ᱡᱟᱥᱴ ᱵᱤᱠᱚᱡᱽ ᱠᱤ ᱤᱧ ᱜᱷᱟᱨᱮᱞᱩ ᱧᱮᱞᱚᱜ ᱟᱹᱧ᱾ ᱤᱧᱟᱹᱜ ᱞᱩᱜᱽᱲᱤ ᱦᱤᱥᱟᱹᱵ ᱛᱮ ᱟᱨ ᱤᱧ ᱠᱮ ᱡᱟᱡᱽ ᱤᱧᱟᱢ ᱠᱤ ᱵᱟᱝ, ᱟᱢ ᱫᱚ ᱛᱤᱱᱟᱹᱜ ᱜᱷᱟᱨᱮᱞᱩ ᱞᱟᱲᱠᱤ ᱠᱟᱱᱟᱢ, ᱮᱱᱠᱷᱟᱱ ᱫᱚ ᱵᱷᱟᱹᱭ, ᱟᱢᱟᱜ ᱞᱟᱠ ᱠᱷᱟᱨᱟᱯ ᱜᱮᱭᱟ, ᱤᱧᱟᱹᱜ ᱫᱚ ᱵᱟᱝ ᱜᱮ᱾ ᱚᱱᱟ ᱥᱠᱩᱞ ᱠᱟᱱᱟ ᱪᱮ, ᱟᱨ ᱱᱚᱜᱼᱚᱭ ᱛᱟᱨᱟ ᱩᱱᱠᱩ ᱵᱟᱥᱠᱮᱴᱵᱚᱞ ᱠᱳᱨᱴ, ᱵᱟᱹᱠᱤ ᱱᱚᱰᱮ ᱥᱮ ᱠᱷᱟᱹᱨᱟᱹᱭ ᱵᱮᱱᱟᱣ ᱠᱟᱜᱼᱟ ᱠᱚ, ᱧᱮᱞ ᱯᱮ, ᱦᱩᱲᱩ ᱠᱚ ᱫᱟᱞᱮᱜᱼᱟ ᱠᱚ᱾ ᱟᱪᱪᱷᱟ, ᱱᱚᱣᱟ ᱵᱟᱹᱧ ᱫᱮᱠᱷᱟᱣ ᱯᱮᱭᱟ? ᱦᱮᱸ, ᱱᱚᱣᱟ ᱫᱚ ᱯᱩᱨᱟᱹ ᱥᱠᱩᱞ ᱠᱟᱱᱟ, ᱫᱚ ᱦᱳᱥᱴᱮᱞ ᱠᱟᱱᱟ, ᱜᱤᱫᱽᱨᱟᱹ ᱠᱚ ᱛᱟᱦᱮᱱᱟᱠᱚ᱾ ᱟᱨ ᱩᱱᱠᱩ ᱵᱟᱥᱠᱮᱴᱵᱚᱞ ᱠᱳᱨᱴ ᱥᱟᱭᱮᱫ ᱩᱱᱠᱩᱣᱟᱜ ᱜᱮ ᱠᱟᱱᱟ᱾ ᱱᱚᱜᱼᱚᱭ ᱛᱟᱭ ᱰᱷᱟᱝᱠᱚᱨ, ᱟᱨ ᱱᱚᱰᱮ ᱟᱹᱞᱤᱧ ᱦᱩᱛᱩᱢᱚᱜ ᱞᱟᱹᱜᱤᱫ ᱞᱤᱧ᱾ ᱱᱚᱰᱮ ᱠᱷᱚᱱ ᱫᱚ ᱞᱚᱞᱚ ᱞᱚᱞᱚ ᱫᱟᱜ ᱚᱰᱚᱠᱚᱜᱼᱟ᱾ ᱦᱮᱸ ᱥᱮ, ᱞᱚᱞᱚ ᱜᱮᱭᱟ ᱥᱮ ᱵᱟᱝ? ᱜᱚᱨᱚᱢ ᱦᱮ ᱱᱟ? इतना भी नहीं बताना था। और एक सोच है, अरे बस कर। ᱫᱮᱥᱤ ᱠᱤᱪᱮᱱ᱾ ᱵᱟᱹᱦᱩ ᱤᱥᱤᱱ ᱠᱟᱱᱟᱭ ᱩᱛᱩ᱾ ᱪᱚᱞᱚ ᱧᱮᱞᱟᱵᱚᱱ ᱪᱮᱫ ᱩᱛᱩ ᱤᱥᱤᱱᱮᱜᱼᱟ᱾ ᱪᱮᱫ ᱩᱛᱩᱢ ᱤᱥᱤᱱᱮᱜᱼᱟ? ᱞᱟᱹᱭ ᱧᱚᱜ ᱢᱮ ᱛᱟᱵᱚᱱ᱾ ᱧᱮᱞᱚᱜ ᱠᱟᱱᱟ, ᱟᱫᱚ ᱞᱟᱹᱭ ᱢᱮ, ᱤᱧ ᱫᱚ ᱵᱟᱹᱧ ᱧᱮᱞ ᱧᱟᱢᱮᱜᱼᱟ᱾ ᱪᱮᱫ ᱠᱟᱱᱟ? ᱯᱚᱴᱚᱞ, ᱵᱮᱸᱜᱟᱲ, ᱟᱹᱞᱩ᱾ ᱟᱹᱞᱩ ᱦᱚᱸ? ᱦᱳᱭ, ᱟᱹᱞᱩ ᱢᱮᱥᱟ ᱟᱠᱟᱱᱟ ᱵᱷᱤᱛᱤᱨ ᱨᱮ᱾ ᱢᱚᱥᱞᱟ ᱫᱚ ᱮᱢ ᱢᱮ᱾ ᱦᱟᱯᱮ᱾ ᱚᱱᱟ ᱫᱚ ᱟᱨᱟᱜ ᱮᱱᱟ ᱛᱚ᱾ ᱢᱟᱛᱟ ᱟᱡᱟᱜ ᱠᱩᱠᱤᱝ ᱨᱮ ᱤᱧ ᱫᱟᱠᱷᱟᱞ ᱟᱱᱫᱟᱡᱤ ᱮᱢ ᱤᱧ᱾ ᱦᱮᱸ ᱥᱮ, ᱦᱮᱸ ᱥᱮ᱾ ᱵᱟᱹᱦᱩ ᱤᱥᱤᱱᱮᱜᱼᱟ ᱞᱮᱴᱚ᱾ ᱡᱷᱟᱹᱞ ᱠᱷᱚᱱ ᱜᱮ ᱯᱷᱳᱴᱳᱭᱮᱫ ᱢᱤᱧ ᱵᱟᱹᱦᱩ᱾ ᱟᱨ ᱵᱟᱹᱦᱩᱣᱟᱜ ᱧᱮᱞ ᱯᱮ, ᱠᱤᱪᱮᱱ ᱛᱤᱱᱟᱹᱜ ᱱᱟᱯᱟᱭ ᱫᱚᱦᱚ ᱟᱠᱟᱫ ᱥᱮ᱾ ᱟᱨ ᱵᱟᱹᱦᱩ ᱩᱛᱩ ᱤᱥᱤᱱ ᱠᱟᱱᱟ, ᱤᱱᱟᱹᱛᱮ ᱟᱹᱞᱤᱧ ᱢᱮᱱᱮᱫ ᱞᱤᱧ, "ᱪᱚᱞᱚ ᱵᱮᱞᱯᱩᱥ ᱟᱹᱛᱩ ᱞᱟᱝ ᱫᱟᱬᱟ ᱟᱹᱜᱩᱭᱟ᱾" ᱛᱚ ᱟᱹᱞᱤᱧ ᱵᱮᱞᱯᱩᱥ ᱟᱹᱛᱩ ᱫᱟᱬᱟᱱ ᱞᱤᱧ ᱪᱟᱞᱟᱣ ᱮᱱᱟ, ᱟᱨ ᱤᱱᱟᱹᱜ ᱢᱟᱨᱟᱝ ᱟᱨ ᱩᱱᱟᱹᱜ ᱪᱮᱦᱨᱟ ᱟᱹᱛᱩ ᱛᱟᱦᱮᱸ ᱞᱮᱱᱟ ᱛᱟᱦᱮᱸᱫ᱾ ᱟᱨ ᱱᱚᱜᱼᱚᱭ ᱛᱟᱨᱟ ᱯᱟᱛᱟ ᱴᱟᱺᱰᱤ, ᱱᱚᱰᱮ ᱜᱮ ᱦᱚᱞᱟ ᱯᱟᱛᱟ ᱧᱮᱞ ᱦᱮᱡ ᱞᱮᱱᱟᱞᱮ ᱛᱟᱦᱮᱸᱫ᱾ ᱟᱨ ᱱᱤᱛᱚᱜ ᱫᱚ ᱛᱤᱱᱟᱹᱜ ᱠᱷᱟᱹᱞᱤ ᱠᱷᱟᱹᱞᱤ ᱜᱮᱭᱟ᱾ ᱟᱫᱚ ᱦᱳᱭ, ᱫᱷᱤᱱᱟᱹᱝ ᱧᱤᱫᱟᱹ ᱱᱟᱦᱟᱜ ᱟᱨᱦᱚᱸ ᱠᱚ ᱮᱱᱮᱡᱼᱟ ᱱᱚᱰᱮ ᱜᱮ᱾ ᱤᱭᱟᱹ ᱛᱟᱯᱚᱨ, ᱦᱳᱭ, ᱱᱚᱜᱼᱚ ᱱᱚᱰᱮ ᱦᱚᱸ ᱧᱮᱞ ᱯᱮ, ᱰᱨᱟᱢᱟ ᱱᱚᱰᱮ ᱫᱮᱠᱷᱟᱣ ᱠᱮᱜᱼᱟ ᱠᱚ᱾ ᱤᱧ ᱫᱚ ᱚᱯᱷᱤᱥ ᱮᱢ ᱠᱟᱛᱮ ᱱᱚᱰᱮ ᱡᱟᱹᱯᱤᱫ ᱫᱚ ᱵᱟᱭ ᱦᱤᱡᱩᱜ ᱥᱟᱱᱟᱧᱟ᱾ ᱟᱨ ᱱᱚᱣᱟ ᱫᱚ ᱟᱹᱰᱤ ᱱᱟᱯᱟᱭ ᱜᱮ ᱛᱟᱦᱮᱱᱟ, ᱞᱮᱠᱤᱱ ᱮᱠᱫᱚᱢ ᱢᱟᱨᱟᱝ ᱜᱮ ᱛᱟᱦᱮᱱᱟ, ᱵᱟᱥ ᱠᱟᱹᱡ ᱞᱚᱥᱚᱫ ᱧᱚᱜ ᱛᱟᱦᱮᱱᱟ, ᱪᱤᱠᱟᱹ ᱛᱮᱜᱮ ᱦᱚᱞᱟ ᱢᱟᱫᱷᱮᱨ ᱮ ᱫᱟᱜ ᱞᱟᱜᱼᱟ᱾ ᱟᱨ ᱛᱤᱱᱟᱹᱜ ᱪᱮᱨᱦᱟ ᱧᱮᱞᱚᱜ ᱠᱟᱱᱟ ᱪᱮ, ᱛᱤᱱᱟᱹᱜ ᱱᱟᱯᱟᱭ ᱱᱚᱰᱮ ᱜᱷᱟᱴ ᱦᱚᱸ ᱵᱮᱱᱟᱣ ᱟᱠᱟᱫ ᱠᱚ, ᱚᱱᱟ ᱦᱚᱸ ᱥᱤᱲᱤ ᱥᱟᱶᱛᱮ᱾ ᱵᱟᱹᱠᱤ ᱱᱤᱛᱚᱜ ᱫᱚ ᱠᱚᱢ ᱧᱚᱜ ᱟᱠᱟᱱᱟ ᱫᱟᱜ, ᱨᱟᱵᱟᱝ ᱫᱤᱱ ᱫᱚ ᱠᱚᱢ ᱜᱮ ᱛᱟᱦᱮᱱᱟ᱾ ᱤᱱᱟᱹᱜ ᱞᱟᱛᱟᱨ ᱫᱚ ᱵᱟᱠᱚ ᱤᱭᱟᱹ ᱟᱠᱟᱫᱼᱟ᱾ ᱪᱮᱧᱡᱤᱝ ᱨᱩᱢ ᱢᱮᱱᱟᱜᱼᱟ ᱚᱱᱮ ᱛᱟᱨᱟ᱾ ᱩᱲᱤᱥᱥᱟ ᱱᱤᱭᱟᱹ ᱡᱚᱛᱚ ᱠᱷᱚᱱᱟᱜ ᱪᱮᱦᱨᱟ ᱠᱩᱥᱤᱭᱟᱜᱼᱟ᱾ ᱟᱹᱞᱤᱧ ᱥᱮᱫ ᱱᱚᱛᱮ ᱪᱟ ᱧᱩ ᱦᱮᱡ ᱟᱠᱟᱱᱟᱞᱤᱧ᱾ ᱚᱲᱟᱜ ᱨᱮ ᱵᱮᱱᱟᱣᱮᱫ ᱜᱮᱭᱟ ᱠᱚ, ᱤᱥᱤᱱᱮᱫ ᱜᱮᱭᱟ ᱠᱚ᱾ ᱪᱟ ᱧᱩ ᱠᱮᱫ ᱜᱮᱭᱟᱞᱤᱧ, ᱮᱱᱨᱮᱦᱚᱸ ᱱᱚᱰᱮ ᱠᱷᱚᱱ ᱪᱟ ᱧᱩᱭᱮᱫᱼᱟ ᱞᱤᱧ᱾ ᱛᱟᱨᱟ ᱥᱮ ᱞᱚᱞᱚ ᱞᱚᱞᱚ ᱯᱩᱨᱤ ᱪᱷᱟᱠᱟᱭᱮᱫᱼᱟ ᱠᱚ, ᱮᱱᱠᱷᱟᱱ ᱢᱮᱱᱮᱫ ᱪᱚᱞᱚ ᱯᱩᱨᱤ ᱦᱚᱸ ᱡᱚᱢ ᱠᱟᱜ ᱞᱤᱧ᱾ ᱵᱟᱹᱦᱩ ᱱᱚᱣᱟ ᱵᱷᱤᱰᱤᱭᱳ ᱧᱮᱞᱟᱭ ᱥᱮ ᱱᱟᱦᱟᱜ ᱥᱚᱠᱛᱚ ᱱᱟᱦᱟᱜ ᱜᱩᱲᱟᱹ ᱞᱤᱧᱟ᱾ ᱦᱮᱡ ᱮᱱᱟ ᱛᱟᱹᱞᱤᱧ ᱯᱩᱨᱤ, ᱞᱚᱞᱚ ᱞᱚᱞᱚ᱾ ᱛᱟᱦᱞᱮ ᱡᱚᱢ ᱵᱤᱰᱟᱹᱣ᱾ ᱛᱤᱱᱟᱹᱜ ᱴᱚ ᱮᱢ ᱟᱠᱟᱫ ᱠᱚ? ᱪᱟᱨ ᱴᱚ? ᱯᱟᱸᱪ ᱴᱚ, ᱯᱟᱸᱪ ᱴᱚ ᱮᱢ ᱟᱠᱟᱫ ᱠᱚ᱾ ᱯᱟᱛᱟ ᱱᱟᱹᱭ ᱛᱤᱱᱟᱹᱜ ᱨᱮᱭᱟᱜ ᱪᱚ᱾ ᱟᱨ ᱱᱚᱰᱮ ᱡᱟᱢᱫᱟ ᱨᱮ ᱥᱮ ᱟᱯᱮ ᱡᱚᱛᱚ ᱯᱷᱮᱥᱤᱞᱤᱴᱤ ᱧᱟᱢ ᱟᱯᱮ᱾ ᱱᱚᱰᱮ ᱱᱚᱣᱟ ᱫᱚ ᱯᱟᱞᱮ ᱵᱞᱚᱠ ᱠᱟᱱᱟ, ᱱᱚᱰᱮ ᱵᱞᱚᱠ ᱠᱟᱱᱟ᱾ ᱦᱳᱭ, ᱟᱞᱮ ᱛᱤᱸᱡᱟᱹᱨᱤᱭᱟᱹ ᱨᱮᱭᱟᱜ ᱦᱚᱸ ᱱᱚᱰᱮ ᱜᱮ ᱵᱞᱚᱠ ᱠᱟᱱᱟ᱾ ᱛᱚ ᱱᱚᱣᱟ ᱵᱞᱚᱠ ᱦᱚᱸ ᱦᱮᱱᱟᱜᱼᱟ, ᱟᱨ ᱱᱚᱰᱮ ᱯᱩᱞᱤᱥ ᱥᱴᱮᱥᱚᱱ ᱦᱚᱸ ᱦᱮᱱᱟᱜᱼᱟ, ᱦᱚᱥᱯᱤᱴᱟᱞ ᱦᱚᱸ ᱦᱮᱱᱟᱜᱼᱟ, ᱠᱚᱞᱮᱡᱽ ᱦᱚᱸ ᱦᱮᱱᱟᱜᱼᱟ, ᱥᱠᱩᱞ ᱦᱚᱸ ᱦᱮᱱᱟᱜᱼᱟ, ᱟᱨ ᱵᱮᱝᱠᱥ ᱦᱚᱸ ᱦᱮᱱᱟᱜᱼᱟ, ᱟᱨ ᱟᱨᱦᱚᱸ ᱟᱹᱰᱤ ᱰᱷᱮᱨ ᱱᱚᱰᱮ ᱱᱚᱝᱠᱟᱱᱟᱜ ᱜᱮ ᱤᱭᱩᱡᱽᱯᱷᱩᱞ ᱡᱤᱱᱤᱥ ᱦᱚᱸ ᱦᱮᱱᱟᱜᱼᱟ᱾ ᱛᱚ ᱚᱸᱰᱮ ᱟᱹᱰᱤ ᱯᱷᱮᱥᱤᱞᱤᱴᱤ ᱦᱮᱱᱟᱜᱼᱟ, ᱛᱟᱦᱮᱱ ᱡᱟᱭᱜᱟ ᱵᱮᱥ ᱜᱮᱭᱟ᱾ ᱱᱤᱛᱚᱜ ᱧᱮᱞ ᱯᱮ, 10:30 ᱥᱟᱰᱮ ᱠᱟᱱᱟ ᱟᱨ ᱟᱹᱰᱤ ᱪᱮᱦᱨᱟ ᱮᱠᱫᱚᱢ ᱥᱤᱛᱩᱝ, ᱢᱚᱛᱞᱚᱵ ᱪᱟᱸᱫᱚ ᱚᱰᱚᱠ ᱟᱠᱟᱱᱟᱭ, ᱥᱤᱧ ᱪᱟᱸᱫᱚ, ᱟᱹᱰᱤ ᱱᱟᱯᱟᱭ ᱥᱤᱛᱩᱝ ᱮ᱾ ᱱᱚᱰᱮ ᱡᱮᱴᱮ ᱠᱟᱛᱮ ᱫᱩᱲᱩᱵ ᱟᱠᱟᱱᱟᱞᱮ᱾ ᱟᱨ ᱱᱩᱭ ᱧᱮᱞ ᱯᱮ, ᱚᱠᱚᱭ ᱛᱤᱸᱜᱩ ᱟᱠᱟᱱᱟᱭ᱾ ᱤᱧ ᱜᱮ᱾ ᱪᱤᱠᱟᱹᱭᱟᱹᱧ? ᱟᱹᱨᱩᱵᱚᱜ ᱢᱮ᱾ ᱟᱨ? ᱟᱹᱨᱩᱵᱚᱜ ᱯᱮ᱾ ᱟᱨ? ᱟᱹᱨᱩᱵ ᱠᱟᱹᱞᱤᱧ ᱢᱮ ᱛᱮᱦᱮᱧ᱾ ᱦᱳᱭ, ᱦᱚᱞᱟ ᱠᱷᱟᱱ ᱛᱤᱱᱟᱹᱜ ᱧᱮᱞᱮ ᱠᱟᱱᱟ ᱯᱮ ᱥᱮ? ᱦᱚᱞᱟ ᱪᱮᱫ ᱞᱮᱠᱟ ᱟᱹᱨᱩᱵ ᱞᱤᱧᱟ ᱛᱟᱦᱮᱸᱱ, ᱟᱨ ᱛᱮᱦᱮᱧ ᱠᱷᱟᱱ ᱫᱚ ᱵᱟᱭ ᱟᱹᱨᱩᱵ ᱠᱟᱱᱟ᱾ ᱛᱮᱦᱮᱧ ᱫᱚ ᱵᱟᱝᱟ, ᱛᱮᱦᱮᱧ ᱫᱚ᱾ ᱪᱮᱫ ᱞᱟᱹᱜᱤᱫ ᱛᱮᱦᱮᱧ ᱫᱚ? ᱛᱮᱦᱮᱧ ᱫᱚ ᱟᱹᱵᱤᱱ ᱛᱮᱜᱮ ᱟᱹᱨᱩᱵ ᱜᱚᱫᱚᱜ ᱵᱤᱱ᱾ ᱦᱚᱞᱟᱧ ᱟᱹᱨᱩᱵ ᱠᱟᱫ ᱵᱤᱱᱟ, ᱦᱟᱱᱮ ᱫᱚ᱾ ᱱᱚᱛᱮ ᱨᱮᱜᱮ ᱡᱚᱢᱟᱵᱚᱱ᱾ ᱱᱚᱛᱮ ᱨᱮᱜᱮ? ᱦᱳᱭ, ᱟᱪᱪᱷᱟ, ᱴᱷᱤᱠ ᱜᱮᱭᱟ, ᱱᱟᱯᱟᱭ ᱥᱤᱛᱩᱝ ᱠᱟᱱᱟ᱾ ᱫᱮ, ᱤᱧ ᱫᱚ ᱥᱟᱵ ᱵᱟᱹᱞᱤᱧ ᱡᱚᱢ ᱟᱠᱟᱫ ᱟᱹᱰᱤ ᱫᱤᱱ ᱠᱷᱚᱱ᱾ ᱥᱟᱹᱨᱤ ᱠᱟᱛᱷᱟ ᱜᱮ, ᱱᱩᱭ ᱚᱲᱟᱜ ᱵᱷᱤᱛᱤᱨ ᱨᱮ ᱜᱨᱩᱯ ᱨᱮ ᱡᱚᱢ ᱠᱟᱱᱟ᱾ ᱱᱚᱛᱮ ᱫᱚ ᱵᱟᱭ ᱪᱟᱞᱟᱜᱼᱟ᱾ ᱪᱚᱞᱚ, ᱟᱹᱨᱩᱵ ᱢᱮ᱾ ᱟᱨ ᱛᱮᱦᱮᱧ ᱫᱚ ᱟᱨ ᱤᱧ ᱫᱟᱫᱟ ᱥᱟᱶ ᱞᱤᱧ ᱡᱚᱡᱚᱢ ᱠᱟᱱᱟ, ᱚᱱᱟ ᱦᱚᱸ ᱥᱤᱛᱩᱝ ᱨᱮ ᱡᱮᱰᱮᱨ ᱡᱮᱰᱮᱨ᱾ ᱱᱚᱰᱮ ᱵᱟᱹᱦᱩ ᱟᱞᱮ ᱠᱷᱟᱹᱡᱟᱹᱲᱤ ᱯᱤᱴᱷᱟᱹ ᱠᱚ ᱟᱨ ᱞᱮᱴᱚ ᱠᱚ ᱮᱢᱟᱞᱮ ᱠᱟᱱᱟ᱾ ᱛᱚ ᱱᱚᱝᱠᱟ ᱟᱹᱰᱤ ᱫᱤᱱ ᱛᱟᱭᱚᱢ ᱟᱞᱮ ᱵᱚᱭᱦᱟ ᱫᱩᱲᱩᱵ ᱢᱤᱫᱚᱜ ᱠᱟᱱᱟᱞᱮ, ᱪᱤᱠᱟᱹᱛᱮ ᱠᱤ ᱟᱠᱚᱨᱮᱱ ᱦᱚᱸ ᱠᱩᱲᱤ ᱵᱚᱭᱦᱟ ᱵᱟᱹᱱᱩᱜ ᱠᱚᱣᱟ ᱟᱨ ᱤᱧ ᱨᱮᱱ ᱦᱚᱸ ᱠᱚᱲᱟ ᱵᱚᱭᱦᱟ ᱵᱟᱹᱱᱩᱜ ᱠᱚᱣᱟ᱾ ᱛᱚ ᱟᱞᱮ ᱫᱚ ᱦᱩᱰᱤᱧ ᱠᱷᱚᱡ ᱜᱮ, ᱢᱤᱫ ᱦᱩᱰᱤᱧ ᱠᱷᱚᱡ ᱜᱮ ᱱᱚᱝᱠᱟ ᱜᱮ ᱥᱟᱶ ᱥᱟᱶ ᱡᱚᱢ ᱟᱞᱮ᱾ ᱫᱟᱫᱟ ᱟᱹᱰᱤ ᱠᱩᱥᱤᱭᱟᱜ ᱛᱟᱦᱮᱸᱫ ᱠᱤ ᱤᱧ ᱥᱟᱶ ᱡᱚᱢ, ᱟᱹᱞᱤᱧ ᱥᱟᱶ ᱡᱚᱢ, ᱢᱚᱛᱞᱚᱵ ᱱᱤᱝᱠᱟᱹ᱾ ᱟᱨ ᱟᱹᱞᱤᱧ ᱦᱚᱸ ᱠᱩᱥᱤᱭᱟᱜ ᱞᱤᱧ ᱛᱟᱦᱮᱸᱫ᱾ ᱛᱚ ᱚᱱᱟᱜᱮ ᱟᱞᱮ ᱟᱹᱰᱤ ᱫᱤᱱ ᱛᱟᱭᱚᱢ ᱱᱚᱝᱠᱟ ᱡᱚᱡᱚᱢ ᱠᱟᱱᱟᱞᱮ, ᱟᱹᱰᱤ ᱨᱟᱹᱥᱠᱟᱹ ᱵᱩᱡᱷᱟᱹᱜ ᱠᱟᱱᱟ ᱛᱟᱦᱮᱸᱫ᱾ ᱣᱮᱥᱮ ᱫᱟᱫᱟ ᱡᱟᱫᱟ ᱮᱠᱥᱯᱨᱮᱥᱤᱵᱷ ᱵᱟᱝ ᱠᱟᱱᱟᱭ, ᱵᱟᱴ ᱟᱡ ᱫᱚ ᱵᱟᱹᱦᱩ ᱠᱚᱜᱮ ᱢᱮᱛᱟᱭᱟ ᱟᱨ ᱵᱟᱹᱦᱩ ᱞᱟᱹᱭᱟᱭ ᱛᱟᱦᱮᱸᱫ᱾ ᱛᱚ ᱧᱮᱞᱮᱫᱼᱟ ᱯᱮ ᱟᱞᱮᱭᱟᱜ ᱵᱟᱪᱯᱚᱱ ᱠᱷᱚᱱ ᱜᱮ ᱟᱹᱰᱤ ᱱᱟᱯᱟᱭ ᱵᱚᱱᱰᱤᱝ ᱦᱮᱱᱟᱜᱼᱟ ᱡᱚᱛᱚ ᱵᱚᱭᱦᱟ ᱥᱟᱶ ᱜᱮ, ᱟᱨ ᱱᱮᱛᱟᱨ ᱦᱤᱞᱤ ᱠᱚ ᱥᱟᱶ ᱟᱹᱰᱤ ᱰᱷᱮᱨ ᱵᱚᱱᱰᱤᱝ ᱱᱚᱝᱠᱟ ᱦᱮᱱᱟᱜᱼᱟ᱾ ᱵᱟᱥ ᱠᱩᱪ ᱠᱩᱪ ᱦᱤᱞᱤ ᱦᱮᱱᱟᱜ ᱠᱚᱣᱟ ᱡᱟᱦᱟᱸᱭ ᱵᱟᱠᱚ ᱯᱚᱴᱟᱜᱼᱟ, ᱵᱟᱴ ᱴᱷᱤᱠ ᱦᱮ, ᱠᱳᱭ ᱵᱟᱛ ᱱᱟᱦᱤ, ᱚᱠᱚᱭ ᱢᱟᱭᱤᱱᱰ ᱮᱜᱼᱟ ᱩᱱᱠᱩᱣᱟᱜ ᱠᱟᱛᱷᱟ᱾ ᱡᱟᱦᱟᱸᱭ ᱥᱟᱶ ᱯᱚᱴᱟᱜ ᱟᱞᱮ ᱩᱱᱠᱩ ᱥᱟᱶ ᱫᱚ ᱟᱹᱰᱤ ᱵᱮᱥ ᱜᱮᱭᱟ᱾ ᱟᱯᱮ ᱧᱮᱞ ᱫᱟᱲᱮᱭᱟᱜ ᱠᱟᱱ ᱜᱮᱭᱟ ᱯᱮ ᱵᱞᱚᱜ ᱠᱚᱨᱮ ᱛᱤᱱᱟᱹᱜ ᱨᱟᱹᱥᱠᱟᱹ ᱢᱚᱥᱛᱤ ᱟᱛᱮ ᱞᱮ ᱛᱟᱦᱮᱱᱟ᱾ ᱱᱚᱜᱼᱚᱭ ᱛᱟᱨᱟ ᱱᱟᱥᱛᱟ, ᱱᱚᱰᱮ ᱫᱚ ᱠᱷᱟᱹᱡᱟᱹᱲᱤ ᱟᱨ ᱱᱚᱣᱟ ᱩᱛᱩ ᱥᱟᱜ ᱟᱨ ᱥᱟᱶᱛᱮ ᱜᱩᱲ ᱯᱤᱴᱷᱟᱹ ᱦᱮᱱᱟᱜᱼᱟ᱾ ᱟᱨ ᱱᱚᱜᱼᱚᱭ ᱞᱮᱴᱚ, ᱥᱤᱢ ᱡᱤᱞ ᱞᱮᱴᱚ᱾ ᱟᱯᱮ ᱢᱮᱱ ᱟᱯᱮ ᱪᱮᱫ ᱞᱟᱹᱭ ᱟᱯᱮ ᱠᱟᱹᱱᱟᱹᱧ ᱟᱯᱮ, ᱥᱤᱵᱤᱞ ᱜᱮ ᱧᱮᱞᱚᱜ ᱠᱟᱱᱟ, ᱥᱤᱢ ᱡᱤᱞ ᱞᱮᱴᱚ ᱠᱟᱱᱟ, ᱴᱷᱤᱠ ᱜᱮᱭᱟ᱾ ᱱᱚᱣᱟ ᱠᱚᱫᱚ ᱱᱟᱜ ᱟᱵᱚ ᱜᱟᱯᱟ ᱦᱟᱜ ᱵᱞᱚᱜ ᱨᱮᱵᱚᱱ ᱧᱮᱞᱟ᱾ ᱟᱯᱮ ᱵᱟᱥ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱟᱨ ᱦᱳᱭ, ᱱᱚᱣᱟ ᱵᱷᱤᱰᱤᱭᱳ ᱟᱹᱰᱤ ᱱᱟᱜ ᱤᱱᱴᱟᱨᱮᱥᱴᱤᱝ ᱦᱩᱭᱩᱜᱼᱟ, ᱚᱱᱟ ᱪᱤᱠᱟᱹ ᱞᱚᱜᱚᱱ ᱫᱷᱟᱨᱟ ᱥᱟᱵᱥᱠᱨᱟᱭᱤᱵ ᱜᱚᱫ ᱠᱟᱜ᱾